ᱟᱨ ᱪᱮᱫ ᱞᱮᱠᱟ ᱵᱩᱡᱷᱟᱹᱜ ᱠᱟᱱᱟ, ᱞᱟᱹᱭ ᱧᱚᱜ ᱢᱟ ᱛᱟᱵᱚᱱ᱾ ᱪᱮᱦᱨᱟ ᱜᱮ ᱵᱩᱡᱷᱟᱹᱜ ᱠᱟᱱᱟ᱾ ᱪᱮᱦᱨᱟ ᱜᱮ ᱵᱩᱡᱷᱟᱹᱜ ᱠᱟᱱᱟ ᱥᱮ? ᱟᱨ ᱨᱟᱹᱥᱠᱟᱹ ᱛᱮ? ᱦᱳᱭ᱾ ᱢᱟᱲᱟᱝ ᱫᱚ ᱜᱤᱫᱽᱨᱟᱹ ᱜᱮᱞᱮ ᱛᱟᱦᱮᱸ ᱞᱮᱱ ᱫᱚ᱾ ᱚ, ᱜᱤᱫᱽᱨᱟᱹ᱾ ᱡᱟᱦᱟᱱ ᱡᱟᱛᱨᱟ ᱦᱩᱭᱮᱱ ᱛᱮ ᱟᱞᱮ ᱫᱚ ᱫᱤᱥᱚᱢ ᱞᱮ ᱫᱟᱬᱟ ᱠᱮᱜᱼᱟ ᱵᱟᱨᱥᱤᱧ ᱵᱟᱨᱥᱤᱧ᱾ ᱛᱮᱦᱮᱧ ᱫᱚ ᱟᱹᱛᱩ ᱵᱟᱹᱲᱤ ᱫᱚ ᱟᱹᱰᱤ ᱥᱚᱠᱛᱚ ᱫᱷᱟᱢᱟᱠᱩᱞ ᱞᱮ ᱪᱟᱹᱞᱩ ᱟᱠᱟᱫᱼᱟ᱾ ᱫᱚ ᱠᱚ ᱮᱢᱚᱜ ᱠᱟᱱᱟ ᱥᱮ? ᱦᱚᱸ, ᱟᱹᱰᱤ ᱵᱮᱥ ᱠᱚ ᱮᱢ ᱟᱠᱟᱫ ᱞᱮ᱾ ᱟᱹᱰᱤ ᱵᱮᱥ ᱜᱮ᱾ ᱠᱚᱢ ᱫᱚ ᱵᱟᱝ ᱜᱮ, ᱵᱚᱦᱚᱜ ᱠᱷᱟᱹᱲᱤ ᱞᱮᱭᱟ ᱠᱚ, ᱟᱹᱰᱤ ᱥᱚᱠᱛᱚ ᱜᱮ᱾ ᱛᱤᱱᱟᱹᱜ ᱜᱟᱱ ᱱᱚᱰᱮ ᱫᱚᱠᱚ ᱦᱮᱡ ᱞᱮᱱᱟ ᱚᱱᱠᱟ ᱜᱟᱹᱲᱤ ᱟᱥᱮᱱ ᱠᱚ? ᱚᱱᱠᱟ ᱫᱚ ᱪᱷᱚ ᱥᱟᱛ ᱡᱚᱱ᱾ ᱪᱷᱚ ᱥᱟᱛᱴᱤ ᱜᱟᱱ? ᱦᱳᱭ᱾ ᱟᱪᱪᱷᱟ, ᱟᱨ ᱮᱱᱮᱡ ᱵᱟᱲᱟ ᱠᱮᱫᱼᱟ ᱪᱮ ᱯᱮ ᱵᱟᱝ ᱜᱮ? ᱮᱱᱮᱡ ᱜᱮᱭᱟᱞᱮ᱾ ᱮᱱᱮᱡ ᱠᱮᱫ ᱜᱮᱭᱟ ᱪᱮ ᱯᱮ? ᱦᱳᱭ᱾ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱮᱱᱟ? ᱦᱳᱭ, ᱨᱟᱹᱥᱠᱟᱹ ᱜᱮ ᱵᱩᱡᱷᱟᱹᱣ ᱮᱱᱟ᱾ ᱚᱞ ᱯᱟᱲᱦᱟᱣ ᱠᱚ? ᱚᱞᱚᱜ ᱠᱟᱱᱟᱞᱮ᱾ ᱚᱞ ᱯᱟᱲᱦᱟᱜ ᱠᱟᱱᱟ ᱯᱮ? ᱦᱳᱭ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱟᱸᱡᱚᱢ ᱟᱠᱟᱫ ᱜᱮᱭᱟ ᱵᱚᱱ ᱡᱟᱦᱟᱸ ᱥᱮ ᱟᱵᱚ ᱱᱚᱣᱟ ᱵᱷᱚᱸᱡᱽ ᱫᱤᱥᱚᱢ, ᱱᱚᱣᱟ ᱡᱟᱦᱟᱸ ᱥᱮ ᱛᱤᱨᱤᱝ ᱵᱞᱚᱠ ᱨᱮ ᱢᱮᱱᱟᱜ ᱟᱠᱟᱫ ᱛᱟᱵᱚᱱ, ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱫᱷᱚᱨᱚᱢᱰᱤ᱾ ᱟᱨ ᱱᱚᱰᱮ ᱫᱚ ᱱᱟᱦᱟᱜ ᱛᱟᱵᱚᱱ ᱡᱟᱦᱟᱸ ᱪᱮ ᱟᱵᱚ ᱢᱤᱫᱴᱟᱝ ᱯᱟᱨᱟᱵᱽ ᱢᱮᱱᱟᱜ ᱟᱠᱟᱫ, ᱡᱟᱦᱟᱸ ᱪᱮ ᱥᱟᱠᱨᱟᱛ ᱯᱟᱨᱟᱵᱽ᱾ ᱛᱚ ᱚᱱᱟ ᱥᱟᱠᱨᱟᱛ ᱯᱟᱨᱟᱵᱽ ᱩᱯᱚᱞᱚᱠᱠᱷᱮ ᱜᱮ ᱡᱟᱦᱟᱸ ᱛᱟᱵᱚᱱ ᱢᱤᱫᱴᱟᱝ ᱮᱱᱮᱡ ᱥᱮᱨᱮᱧ ᱢᱮᱱᱟᱜ ᱟᱠᱟᱫ, ᱟᱸᱡᱚᱢ ᱟᱠᱟᱫ ᱜᱮᱭᱟ ᱵᱚᱱ ᱵᱩᱰᱷᱤ ᱜᱟᱹᱲᱤ ᱟᱨ ᱵᱟᱝ ᱛᱟᱵᱚᱱ ᱜᱟᱹᱲᱤ ᱟᱥᱮᱱ᱾ ᱛᱚ ᱛᱮᱦᱮᱧ ᱫᱚ ᱱᱟᱦᱟᱜ ᱛᱟᱵᱚᱱ ᱡᱟᱦᱟᱸ ᱪᱮ ᱟᱹᱛᱩ ᱨᱮᱜᱮ ᱱᱟᱦᱟᱜ ᱠᱚ ᱜᱟᱹᱲᱤᱭᱮᱜᱼᱟ, ᱟᱨ ᱦᱚᱞᱟ ᱢᱟᱦᱫᱮᱨ ᱠᱚᱫᱚ ᱱᱟᱦᱟᱜ ᱛᱟᱵᱚᱱ ᱚᱱᱠᱟ ᱜᱮ ᱱᱟᱦᱟᱜ ᱠᱚ ᱥᱮᱱ ᱞᱮᱱᱟ ᱮᱴᱟᱜ ᱮᱴᱟᱜ ᱡᱟᱭᱜᱟ ᱠᱚᱨᱮ, ᱚᱱᱠᱟ ᱜᱮ ᱵᱩᱰᱷᱤ ᱜᱟᱹᱲᱤ ᱟᱥᱮᱱ ᱮᱴᱟᱜ ᱟᱹᱛᱩ ᱠᱚᱦᱚᱸ ᱱᱟᱦᱟᱜ ᱠᱚ ᱥᱮᱱ ᱞᱮᱱᱟ᱾ ᱛᱚ ᱴᱷᱤᱠ ᱜᱮᱭᱟ, ᱧᱮᱞᱟ ᱱᱟᱦᱟᱜ ᱵᱚ ᱚᱠᱟ ᱞᱮᱠᱟ ᱛᱟᱠᱚ ᱢᱮᱱᱟᱜ ᱟᱠᱟᱫᱼᱟ, ᱮᱱᱮᱡ ᱥᱮᱨᱮᱧ ᱠᱚ ᱚᱠᱟ ᱞᱮᱠᱟ ᱛᱟᱵᱚᱱ ᱢᱮᱱᱟᱜ ᱟᱠᱟᱫᱼᱟ, ᱡᱟᱦᱟᱸ ᱪᱮ ᱨᱩ ᱨᱟᱦᱟ ᱠᱚ ᱪᱮᱫ ᱞᱮᱠᱟ ᱠᱚ ᱥᱟᱡᱟᱣ ᱟᱠᱟᱱᱟ, ᱚᱱᱟ ᱠᱚ ᱱᱟᱦᱟᱜ ᱵᱚ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱡᱟᱦᱟᱸ ᱥᱮᱫ ᱨᱮᱱᱟᱜ ᱠᱚ ᱮᱱᱮᱡ ᱠᱟᱱᱟ ᱛᱟᱵᱚᱱ, ᱚᱱᱛᱮ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱰᱷᱮᱨ ᱰᱷᱮᱨ ᱠᱚᱠᱚ ᱮᱢᱚᱜ ᱠᱟᱱᱟ ᱪᱮ? ᱟᱹᱰᱤ ᱜᱟᱱ ᱠᱚ ᱚᱰᱚᱠ ᱠᱮᱜᱼᱟ᱾ ᱦᱟᱴᱟᱜ ᱦᱟᱴᱟᱜ ᱠᱚ ᱚᱰᱚᱠ ᱠᱮᱜᱼᱟ ᱯᱩᱨᱟᱹ᱾ ᱟᱨ ᱱᱚᱛᱮ ᱱᱟᱦᱟᱜ ᱛᱟᱵᱚᱱ ᱱᱩᱭ ᱵᱟᱵᱟ ᱦᱚᱲ ᱱᱟᱦᱟᱜ ᱵᱚ ᱧᱟᱢ ᱧᱚᱜ ᱟᱠᱟᱫᱮᱭᱟ᱾ ᱡᱟᱦᱳᱠ, ᱟᱹᱛᱩ ᱜᱟᱹᱰᱤ ᱱᱟᱦᱟᱜ ᱛᱟᱵᱚᱱ ᱱᱚᱜᱼᱚ ᱱᱚᱝᱠᱟ ᱟᱹᱰᱤ ᱱᱟᱯᱟᱭ ᱜᱮ ᱪᱟᱹᱞᱩ ᱟᱠᱟᱱᱟ᱾ ᱟᱨ ᱱᱚᱜᱼᱚ ᱱᱚᱝᱠᱟ ᱱᱩᱠᱤᱱ ᱱᱚᱣᱟ ᱱᱟᱦᱟᱜ ᱠᱤᱱ ᱨᱩᱭᱮᱫᱼᱟ ᱛᱟᱵᱚᱱ᱾ ᱛᱚ ᱴᱷᱤᱠ ᱜᱮᱭᱟ, ᱜᱟᱯᱟᱞ ᱢᱟᱨᱟᱣ ᱧᱚᱜᱚᱜᱼᱟ ᱵᱚ᱾ ᱛᱚ ᱯᱩᱭᱞᱩ ᱫᱚ ᱢᱟ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ? ᱟᱹᱞᱤᱧ ᱫᱚ ᱧᱩᱛᱩᱢ? ᱧᱩᱛᱩᱢ ᱛᱟᱹᱞᱤᱧ ᱫᱚ ᱨᱟᱢᱚ ᱢᱩᱨᱢᱩ᱾ ᱦᱮᱸ? ᱨᱟᱢᱚ ᱢᱩᱨᱢᱩ᱾ ᱨᱟᱢᱚ ᱢᱩᱨᱢᱩ᱾ ᱨᱟᱢᱚ ᱢᱩᱨᱢᱩ᱾ ᱟᱪᱪᱷᱟ᱾ ᱨᱟᱢᱚ ᱢᱩᱨᱢᱩ, ᱨᱟᱢᱚ ᱢᱩᱨᱢᱩ᱾ ᱦᱮᱸ᱾ ᱟᱠᱷᱟᱱ ᱡᱟᱛᱨᱟ ᱦᱩᱭᱮᱱ ᱛᱮ ᱟᱞᱮ ᱫᱚ ᱫᱤᱥᱚᱢ ᱞᱮ ᱫᱟᱬᱟ ᱠᱮᱜᱼᱟ ᱵᱟᱨᱥᱤᱧ ᱵᱟᱨᱥᱤᱧ᱾ ᱛᱮᱦᱮᱧ ᱫᱚ ᱟᱹᱛᱩ ᱵᱟᱹᱲᱤ ᱫᱚ ᱟᱹᱰᱤ ᱥᱚᱠᱛᱚ ᱫᱷᱟᱢᱟᱠᱩᱞ ᱞᱮ ᱪᱟᱹᱞᱩ ᱟᱠᱟᱫᱼᱟ᱾ ᱢᱟᱱᱮ ᱨᱟᱹᱥᱠᱟᱹ ᱨᱚᱢᱚᱡᱽ ᱛᱮ ᱠᱩᱲᱤ ᱠᱚᱲᱟ ᱡᱚᱛᱚ ᱞᱮ ᱵᱷᱤᱲᱟᱹᱣ ᱟᱠᱟᱱᱟ ᱟᱨ ᱟᱹᱰᱤ ᱥᱚᱠᱛᱚ ᱜᱮᱞᱮ ᱨᱟᱹᱥᱠᱟᱹᱭᱮᱫᱼᱟ᱾ ᱦᱮᱸ᱾ ᱚᱠᱟ ᱥᱮᱫ ᱠᱷᱚᱱ ᱚᱱᱠᱟ ᱫᱚᱵᱚ ᱥᱮᱱ ᱞᱮᱱᱟ ᱵᱟ ᱜᱟᱹᱲᱤ ᱟᱥᱮᱱ ᱫᱚ? ᱜᱟᱹᱲᱤ ᱟᱹᱰᱤ ᱥᱟᱺᱜᱤᱧ ᱥᱟᱺᱜᱤᱧ ᱞᱮ ᱪᱟᱞᱟᱣ ᱞᱮᱱᱟ᱾ ᱦᱮᱸ? ᱟᱹᱰᱤ ᱥᱟᱺᱜᱤᱧ ᱥᱟᱺᱜᱤᱧ ᱞᱮ ᱪᱟᱞᱟᱣ ᱞᱮᱱᱟ᱾ ᱟᱹᱛᱩ ᱧᱩᱛᱩᱢ? ᱟᱹᱛᱩ ᱧᱩᱛᱩᱢ ᱫᱚ ᱜᱷᱩᱲᱟᱹ ᱞᱮ ᱪᱟᱞᱟᱣ ᱟᱨ ᱵᱩᱨᱩ ᱯᱟᱲᱥᱟ ᱞᱮ ᱪᱟᱞᱟᱣ ᱞᱮᱱᱟ, ᱥᱮᱬᱟ ᱥᱮᱬᱟ ᱟᱹᱛᱩ ᱜᱮ᱾ ᱚ᱾ ᱛᱮᱦᱮᱧ ᱫᱚ ᱟᱹᱛᱩ ᱨᱮᱞᱮ ᱜᱟᱹᱲᱤ ᱟᱹᱰᱤ ᱡᱟᱠ ᱡᱚᱢᱚᱠ ᱜᱮ ᱦᱩᱭᱩᱜ ᱠᱟᱱᱟ ᱱᱟᱦᱟᱜ᱾ ᱚ᱾ ᱢᱟᱱᱮ ᱟᱹᱰᱤ ᱨᱟᱹᱥᱠᱟᱹ, ᱠᱩᱲᱤ ᱠᱚᱲᱟ ᱟᱹᱰᱤ ᱨᱟᱹᱥᱠᱟᱹ ᱜᱮ᱾ ᱚ᱾ ᱟᱨ ᱪᱮᱫ ᱞᱮᱠᱟ ᱠᱚᱭ ᱠᱚᱠᱚ ᱮᱢᱟᱫ ᱵᱚᱱᱟ ᱥᱮ ᱞᱟᱝ ᱠᱚᱭ ᱠᱚᱫᱚ ᱟᱹᱰᱤ ᱵᱮᱥ ᱠᱚ ᱮᱢ ᱟᱠᱟᱫ ᱵᱚᱱᱟ, ᱦᱟᱴᱟᱜ ᱟᱨ ᱛᱷᱟᱹᱨᱤ ᱛᱮᱜᱮ ᱠᱚ ᱚᱰᱚᱠ ᱟᱠᱟᱫᱼᱟ ᱠᱚᱭ ᱠᱚᱫᱚ᱾ ᱚ, ᱥᱚᱠᱛᱚ ᱜᱮ ᱠᱚᱭ ᱠᱚᱫᱚ ᱠᱚ ᱮᱢᱚᱜ ᱠᱟᱱᱟ ᱪᱮ? ᱦᱚᱸ, ᱟᱹᱰᱤ ᱵᱮᱥ ᱠᱚ ᱮᱢ ᱟᱠᱟᱫ ᱞᱮᱭᱟ᱾ ᱟᱹᱰᱤ ᱵᱮᱥ ᱜᱮ᱾ ᱠᱚᱢ ᱫᱚ ᱵᱟᱝ ᱜᱮ, ᱵᱚᱦᱚᱜ ᱠᱷᱟᱹᱲᱤ ᱞᱮᱭᱟ ᱠᱚ, ᱟᱹᱰᱤ ᱥᱚᱠᱛᱚ ᱜᱮ᱾ ᱟᱹᱰᱤ ᱱᱟᱯᱟᱭ ᱜᱮ᱾ ᱟᱨ ᱡᱚᱢ ᱧᱩ ᱠᱚᱫᱚ ᱪᱮᱫ ᱞᱮᱠᱟ ᱠᱚ ᱮᱢᱚᱜ ᱠᱟᱱᱟ? ᱡᱚᱢ ᱧᱩ ᱠᱚ ᱡᱚᱛᱚᱣᱟᱜ ᱜᱮ ᱯᱩᱨᱩᱱ ᱜᱮᱭᱟ ᱵᱚᱱ, ᱵᱟᱠᱚ ᱠᱚᱥᱴᱚ ᱟᱠᱟᱫ ᱵᱚᱱᱟ, ᱫᱟᱜ ᱫᱟᱠᱟ ᱠᱚᱥᱴᱚ ᱠᱚ ᱵᱟᱝ ᱜᱮ ᱛᱚ? ᱵᱟᱝ, ᱵᱩᱞᱩᱜ ᱠᱚᱫᱚ ᱠᱚ ᱵᱩᱞᱩᱜ ᱠᱟᱱ ᱜᱮᱭᱟ᱾ ᱚᱱᱠᱟᱱ ᱵᱟᱝ ᱧᱩ ᱦᱚᱲ ᱫᱚ ᱵᱟᱠᱚ ᱵᱩᱞ ᱟᱠᱟᱱᱟ, ᱩᱱᱠᱩ ᱫᱚ ᱥᱚᱛᱮ ᱨᱮᱜᱮ ᱢᱮᱱᱟᱜ ᱠᱚᱣᱟ᱾ ᱚ᱾ ᱴᱷᱤᱠᱟ, ᱤᱱᱠᱟᱹ ᱫᱷᱟᱨᱟ ᱜᱮ ᱵᱟᱹᱵᱩ᱾ ᱟᱨᱦᱚᱸ ᱠᱟᱹᱴᱤᱡ ᱱᱚᱰᱮ ᱨᱚᱢᱚᱡᱽ ᱯᱟᱦᱴᱟ ᱦᱳᱭ, ᱦᱳᱭ, ᱦᱳᱭ᱾ ᱟᱨ ᱟᱹᱵᱤᱱ ᱢᱟ ᱱᱚᱣᱟ ᱠᱟᱹᱴᱤᱡ ᱵᱤᱱ ᱨᱩ ᱧᱚᱜ ᱜᱮᱭᱟ᱾ ᱦᱳᱭ᱾ ᱪᱮᱫ ᱠᱚ, ᱱᱚᱣᱟ ᱫᱚ ᱪᱮᱫ ᱵᱚ ᱢᱮᱛᱟᱜᱼᱟ? ᱵᱟᱡᱽᱱᱟ᱾ ᱵᱟᱡᱽᱱᱟ? ᱦᱳᱭ᱾ ᱵᱟᱡᱽᱱᱟ, ᱱᱚᱣᱟ ᱫᱚ ᱪᱚᱲᱪᱩᱲᱤ ᱦᱚᱸᱵᱚᱱ ᱢᱮᱛᱟᱜᱼᱟ, ᱵᱟᱡᱽᱱᱟ ᱦᱚᱸᱵᱚᱱ ᱦᱳᱭ, ᱢᱮᱛᱟᱜᱼᱟ᱾ ᱪᱚᱲᱪᱩᱲᱤ ᱦᱚᱸ ᱵᱟᱡᱽᱱᱟ ᱦᱚᱸ᱾ ᱵᱟᱡᱽᱱᱟ ᱦᱚᱸ᱾ ᱦᱳᱭ, ᱦᱳᱭ, ᱱᱚᱜᱼᱚ ᱱᱚᱝᱠᱟ ᱛᱟᱵᱚᱱ ᱞᱟᱹᱭ ᱵᱟᱲᱟ ᱧᱚᱜ ᱜᱮᱭᱟ᱾ ᱠᱟᱹᱴᱤᱡ ᱵᱚᱭᱚᱥᱠᱚ ᱦᱚᱲ ᱠᱟᱱ ᱨᱮᱦᱚᱸ ᱞᱤᱧ ᱡᱟᱣ ᱞᱤᱧ ᱨᱩ ᱯᱟᱹᱨᱠᱟᱹᱣ ᱟᱠᱟᱱ ᱠᱷᱟᱱ ᱢᱟ ᱟᱹᱰᱤ ᱪᱮᱦᱨᱟ ᱞᱤᱧ ᱵᱩᱡᱷᱟᱹᱣᱟ, ᱢᱟᱱᱮ ᱦᱳᱭ, ᱦᱳᱭ᱾ ᱠᱟᱹᱴᱤᱡ ᱨᱩ ᱵᱤᱰᱟᱹᱣ ᱧᱚᱜᱟ᱾ ᱦᱳᱭ, ᱡᱟ ᱦᱳ, ᱢᱟᱱᱮ ᱱᱤᱛᱚᱜ ᱦᱚᱸ ᱱᱟᱜ ᱵᱤᱱ ᱜᱚᱲᱚ ᱧᱚᱜ ᱟᱠᱚ ᱠᱟᱱ ᱜᱮᱭᱟ᱾ ᱦᱳᱭ, ᱢᱟᱱᱮ ᱱᱚᱜᱼᱚ ᱱᱚᱝᱠᱟ ᱵᱤᱱ ᱜᱚᱲᱚ ᱧᱚᱜ ᱟᱠᱚ ᱠᱟᱱ ᱜᱮᱭᱟ, ᱡᱟᱣ ᱱᱤᱛᱚᱜ ᱫᱷᱟᱹᱵᱤᱡ ᱛᱮ, ᱢᱟᱱᱮ ᱯᱟᱹᱦᱤᱞ ᱠᱷᱚᱱ ᱯᱟᱞᱮ ᱟᱹᱰᱤ ᱥᱚᱠᱛᱚ ᱜᱮᱵᱤᱱ ᱨᱟᱹᱥᱠᱟᱹᱜᱼᱟ᱾ ᱟᱹᱰᱤ ᱨᱟᱹᱥᱠᱟᱹ ᱦᱚᱲ ᱠᱟᱱᱟ ᱟᱹᱰᱤ ᱨᱟᱹᱥᱠᱟᱹ ᱜᱮ ᱯᱟᱞᱮ ᱥᱮᱫᱟᱭ ᱠᱷᱚᱱ ᱯᱟᱞᱮ ᱜᱚᱴᱟ ᱞᱮᱠᱟ ᱫᱷᱟᱨᱟ ᱜᱮᱯᱮ ᱥᱮᱱᱚᱜᱼᱟ᱾ ᱰᱟᱱᱴᱟ ᱮᱱᱮᱡ ᱠᱚᱨᱮ ᱦᱚᱸ ᱚᱥᱛᱟᱫ ᱞᱤᱧ ᱛᱟᱦᱮᱸ ᱠᱟᱱᱟ, ᱵᱩᱲᱦᱤ ᱜᱟᱹᱲᱤ ᱨᱮᱦᱚᱸ ᱚᱥᱛᱟᱫ ᱞᱤᱧ ᱛᱟᱦᱮᱸ ᱠᱟᱱᱟ, ᱟᱹᱰᱤ ᱠᱷᱤᱞᱟᱲᱤ ᱠᱟᱱ ᱜᱮᱭᱟᱞᱤᱧ᱾ ᱦᱳᱭ, ᱦᱳᱭ᱾ ᱵᱚᱭᱚᱥᱠᱚ ᱛᱟᱹᱞᱤᱧ ᱞᱟᱹᱸᱫᱩᱲ ᱤᱫᱤᱜ ᱠᱟᱱ ᱠᱷᱟᱱ ᱠᱟᱹᱴᱤᱡ ᱞᱤᱧ ᱟᱪᱪᱷᱟ, ᱦᱳᱭ, ᱟᱨ ᱦᱚᱯᱚᱱ ᱠᱚᱦᱚᱸ ᱠᱚ ᱦᱟᱨᱟ ᱵᱟᱲᱟᱭᱮᱱᱟ, ᱛᱚ ᱠᱟᱹᱴᱤᱡ ᱞᱟᱡᱟᱣ ᱦᱚᱸ ᱠᱟᱹᱴᱤᱡ ᱵᱩᱡᱷᱟᱹᱣ ᱦᱳᱭ, ᱦᱳᱭ᱾ ᱚ, ᱢᱟᱱᱮ ᱱᱤᱛᱚᱜ ᱦᱚᱸ ᱵᱤᱱ ᱪᱟᱹᱞᱩ ᱟᱠᱟᱫ ᱜᱮᱭᱟ ᱮᱱᱠᱷᱟᱱ? ᱪᱟᱹᱞᱩ ᱟᱠᱟᱫ ᱜᱮᱭᱟᱞᱤᱧ᱾ ᱟᱪᱪᱷᱟ, ᱟᱪᱪᱷᱟ, ᱵᱟᱝᱠᱷᱟᱱ ᱫᱚ ᱱᱚᱣᱟ ᱨᱮᱱᱟᱜ ᱱᱟᱜᱟᱢ ᱠᱚᱫᱚ ᱪᱮᱫ ᱞᱮᱠᱟ ᱢᱮᱱᱟᱜ ᱧᱚᱜ ᱟᱠᱟᱫᱼᱟ ᱪᱮ ᱱᱚᱝᱠᱟ ᱜᱮ ᱱᱟᱦᱟᱜ, ᱚᱠᱟ ᱞᱮᱠᱟ ᱱᱟᱦᱟᱜ ᱱᱚᱣᱟ ᱫᱚ, ᱱᱚᱣᱟ ᱡᱟᱦᱟᱸ ᱱᱚᱣᱟ ᱜᱟᱹᱲᱤ ᱟᱥᱮᱱ ᱨᱮᱱᱟᱜ? ᱜᱟᱹᱲᱤ ᱟᱥᱮᱱ ᱫᱚ ᱚᱱᱮ ᱡᱟᱦᱟᱸ ᱯᱟᱨᱟᱵᱽ ᱦᱤᱞᱳᱜ ᱵᱮᱡᱷᱟ ᱵᱚᱱ ᱛᱩᱧ ᱠᱮᱜᱼᱟ, ᱤᱱᱟᱹ ᱦᱤᱞᱳᱜ ᱚᱱᱟ ᱵᱮᱡᱷᱟ ᱵᱟᱡᱟᱣ ᱠᱟᱛᱮ ᱡᱟᱦᱟᱸ ᱵᱚᱱ ᱠᱚᱞ ᱠᱩᱞᱤ ᱠᱟᱛᱮ ᱢᱟᱹᱡᱷᱤ ᱱᱟᱭᱠᱮ ᱚᱲᱟᱜ ᱵᱚᱱ ᱟᱹᱜᱩ ᱠᱮᱫᱮᱭᱟ, ᱩᱱᱤ ᱵᱮᱡᱷᱟ ᱵᱟᱡᱟᱣ᱾ ᱦᱳᱭ᱾ ᱤᱱᱟᱹ ᱫᱚᱥᱟᱨ ᱦᱤᱞᱳᱜ ᱢᱟ ᱟᱠᱷᱟᱱ, ᱤᱱᱟᱹ ᱦᱤᱞᱳᱜ ᱠᱷᱚᱱ ᱜᱮ ᱱᱟᱦᱟᱜ ᱛᱟᱵᱚᱱ ᱱᱚᱣᱟ ᱜᱟᱹᱲᱤ ᱫᱚ ᱮᱦᱚᱵ ᱮᱱᱟ ᱡᱮ ᱵᱟᱝᱟ, ᱛᱮᱦᱮᱧ ᱫᱚ ᱟᱠᱷᱟᱱ ᱡᱟᱛᱨᱟ ᱨᱮ ᱟᱞᱮ ᱠᱟᱹᱴᱤᱡ ᱞᱮ ᱫᱟᱬᱟ ᱧᱚᱜᱟ᱾ ᱫᱟᱬᱟ ᱧᱚᱜᱟᱞᱮ, ᱨᱟᱹᱥᱠᱟᱹ ᱧᱚᱜᱟ ᱵᱚᱱ᱾ ᱦᱳᱭ᱾ ᱦᱚᱸ, ᱦᱚᱸ᱾ ᱟᱪᱪᱷᱟ᱾ ᱛᱚ, ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ ᱱᱩᱠᱤᱱ ᱵᱟᱵᱟ ᱦᱚᱲ ᱛᱟᱹᱠᱤᱱ ᱱᱚᱜᱼᱚᱭ ᱱᱚᱝᱠᱟ᱾ ᱟᱞᱮ ᱢᱟ ᱡᱚᱛᱚ ᱮᱸᱜᱟ ᱦᱚᱯᱚᱱ ᱩᱛᱟᱹᱨ ᱞᱮ ᱨᱟᱹᱥᱠᱟᱹᱜ ᱠᱟᱱ ᱫᱚ᱾ ᱡᱚᱛᱚ ᱦᱚᱲ ᱜᱮ᱾ ᱦᱳᱭ, ᱦᱳᱭ᱾ ᱟᱪᱪᱷᱟ, ᱴᱷᱤᱠ ᱜᱮᱭᱟ, ᱴᱷᱤᱠ᱾ ᱵᱟᱹᱵᱩ, ᱦᱮᱸ᱾ ᱦᱳᱭ᱾ ᱟᱨ ᱱᱚᱜᱼᱚ ᱱᱚᱝᱠᱟ ᱛᱟᱵᱚᱱ ᱡᱟᱦᱳ ᱱᱩᱠᱩ ᱫᱷᱚᱨᱚᱢᱰᱤ ᱟᱹᱛᱩ ᱨᱮᱱ ᱛᱟᱵᱚᱱ ᱱᱚᱜᱼᱚ ᱱᱚᱝᱠᱟ ᱟᱹᱛᱩ ᱜᱟᱹᱲᱤᱭᱮᱫᱼᱟ ᱠᱚ ᱛᱮᱦᱮᱧ᱾ ᱟᱫᱚ ᱱᱩᱠᱩ ᱥᱟᱶ ᱵᱚᱱ ᱜᱟᱯᱟᱞ ᱢᱟᱨᱟᱣ ᱧᱚᱜᱚᱜᱼᱟ᱾ ᱯᱩᱛᱩᱨ ᱫᱚ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱵᱩᱡᱷᱟᱹᱜ ᱠᱟᱱᱟ, ᱞᱟᱹᱭ ᱧᱚᱜ ᱢᱟ ᱛᱟᱵᱚᱱ᱾ ᱪᱮᱦᱨᱟ ᱜᱮ ᱵᱩᱡᱷᱟᱹᱜ ᱠᱟᱱᱟ᱾ ᱪᱮᱦᱨᱟ ᱜᱮ ᱵᱩᱡᱷᱟᱹᱜ ᱠᱟᱱᱟ ᱥᱮ? ᱟᱨ ᱚᱱᱠᱟ ᱚᱠᱟ ᱠᱚᱨᱮ ᱚᱱᱠᱟ ᱜᱟᱹᱰᱤ ᱫᱚᱵᱚ ᱥᱮᱱ ᱞᱮᱱᱟ? ᱞᱳᱣᱟᱨ ᱴᱚᱞᱟ ᱟᱨ ᱠᱚᱞᱚᱱᱤ᱾ ᱦᱮᱸ᱾ ᱟᱨ ᱚᱸᱰᱮ ᱞᱮ ᱜᱟᱹᱰᱤ ᱢᱩᱪᱟᱹᱫ ᱠᱮᱜᱼᱟ ᱟᱨ ᱱᱚᱣᱟ ᱟᱹᱛᱩ ᱨᱮᱞᱮ ᱦᱮᱡ ᱮᱱᱟ᱾ ᱟᱪᱪᱷᱟ, ᱟᱨ ᱡᱟᱦᱟᱸ ᱱᱚᱣᱟ ᱱᱟᱜ ᱵᱚ ᱦᱚᱨᱚᱜ ᱵᱟᱸᱫᱮ ᱟᱠᱟᱫ, ᱱᱚᱣᱟ ᱢᱟ ᱱᱟᱜ ᱠᱩᱲᱤ ᱜᱮᱴᱟᱯ, ᱢᱟᱱᱮ ᱠᱩᱲᱤᱭᱟᱜ ᱰᱨᱮᱥ ᱵᱚ ᱞᱟᱜᱟᱣ ᱠᱟᱜᱼᱟ, ᱱᱚᱣᱟ ᱢᱟ ᱟᱵᱚᱣᱟᱜ ᱢᱟ ᱠᱚᱲᱟ ᱢᱟ ᱵᱟᱝ ᱠᱟᱱᱟ ᱛᱚ, ᱦᱳᱭ ᱥᱮ? ᱦᱳᱭ᱾ ᱠᱷᱟᱱ ᱱᱚᱣᱟ ᱫᱚ ᱱᱤᱡᱮ ᱜᱮᱵᱚ ᱦᱚᱨᱚᱜ ᱵᱟᱸᱫᱮ ᱟᱠᱟᱫᱼᱟ ᱥᱮ ᱢᱟᱱᱮ ᱚᱠᱚᱭ ᱠᱷᱚᱱᱟᱜ ᱚᱱᱠᱟ ᱢᱟᱱᱮ ᱵᱚ ᱜᱚᱲᱚ ᱦᱚᱪᱚ ᱟᱠᱟᱫ ᱠᱚᱣᱟ? ᱜᱚᱲᱚ ᱦᱚᱪᱚ ᱟᱠᱟᱫ ᱠᱚᱣᱟᱞᱮ᱾ ᱜᱚᱲᱚ ᱦᱚᱪᱚ ᱟᱠᱟᱫ ᱠᱚᱣᱟ ᱯᱮ? ᱦᱳᱭ᱾ ᱟᱨ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱨᱟᱹᱥᱠᱟᱹ ᱜᱮ᱾ ᱦᱮᱸ, ᱨᱟᱹᱥᱠᱟᱹ? ᱦᱳᱭ᱾ ᱟᱨ ᱪᱮᱫ ᱞᱮᱠᱟ ᱚᱱᱠᱟ ᱡᱚᱢ ᱧᱩ ᱠᱚ ᱴᱷᱤᱠ ᱫᱷᱟᱨᱟ ᱠᱚ ᱮᱢᱟᱫ ᱵᱚᱱᱟ ᱡᱟᱦᱟᱸ ᱠᱚᱨᱮ ᱯᱮ ᱥᱮᱱ ᱞᱮᱱᱟ ᱜᱟᱹᱲᱤ ᱟᱥᱮᱱ ᱠᱚ? ᱦᱳᱭ, ᱧᱟᱢ ᱠᱮᱜᱼᱟ ᱞᱮ ᱵᱮᱥ ᱜᱮ᱾ ᱵᱮᱥ ᱜᱮ? ᱡᱟᱦᱟᱱᱟᱜ ᱠᱚ ᱮᱴᱠᱮᱴᱚᱬᱮ ᱠᱚ ᱚᱱᱠᱟ ᱵᱟᱭ ᱦᱩᱭ ᱵᱟᱲᱟ ᱟᱠᱟᱱᱟ ᱪᱮ? ᱵᱟᱝ ᱜᱮ᱾ ᱵᱟᱝ ᱜᱮ? ᱟᱪᱪᱷᱟ, ᱟᱹᱰᱤ ᱱᱟᱯᱟᱭ ᱜᱮ᱾ ᱱᱚᱜᱼᱚᱭ ᱱᱚᱝᱠᱟ ᱡᱟ ᱢᱟᱱᱮ ᱠᱩᱲᱤ ᱱᱟᱦᱟᱜ ᱯᱮ ᱥᱟᱡᱟᱣ ᱟᱠᱟᱱᱟ᱾ ᱦᱳᱭ᱾ ᱪᱮ? ᱦᱳᱭ, ᱦᱳᱭ᱾ ᱟᱨ ᱪᱮᱫ ᱞᱮᱠᱟ ᱮᱱᱮᱡ ᱠᱚ ᱚᱱᱠᱟ ᱠᱚ ᱥᱟᱵ ᱵᱟᱲᱟ ᱞᱮᱱᱟ ᱪᱮ ᱵᱟᱝᱟ ᱫᱤᱥᱚᱢ ᱦᱚᱲ ᱠᱚᱫᱚ? ᱥᱮ ᱞᱟᱝ ᱯᱮ ᱥᱟᱵ ᱵᱟᱲᱟ ᱞᱮᱱᱟ ᱠᱚ᱾ ᱥᱟᱵ ᱵᱟᱲᱟ ᱜᱮ ᱪᱮ? ᱦᱳᱭ, ᱜᱚᱴᱟ ᱜᱮ᱾ ᱚ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱛᱟᱵᱚᱱ᱾ ᱡᱟᱦᱳ, ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱜᱼᱚᱭ ᱱᱚᱝᱠᱟ᱾ ᱟᱨ ᱚᱱᱠᱟ ᱢᱟᱲᱟᱝ ᱠᱚᱯᱮ ᱠᱩᱲᱤ ᱵᱟᱲᱟ ᱞᱮᱱᱟ ᱪᱮ ᱵᱟᱝᱟ ᱪᱟᱞᱟᱣᱮᱱ ᱵᱚᱨᱥᱚ ᱠᱚ? ᱵᱟᱝᱟ, ᱩᱱ ᱥᱚᱢᱚᱭ ᱫᱚ ᱵᱟᱝᱟ, ᱱᱤᱭᱟᱹ ᱛᱷᱚᱨ ᱜᱮ ᱠᱷᱟᱹᱞᱤ᱾ ᱱᱮᱥ ᱜᱮ? ᱦᱳᱭ᱾ ᱱᱮᱥ ᱜᱮ ᱨᱟᱹᱥᱠᱟᱹ ᱛᱮ? ᱦᱳᱭ᱾ ᱚ, ᱦᱳᱭ, ᱦᱳᱭ᱾ ᱦᱳᱭ, ᱦᱳᱭ᱾ ᱢᱟᱲᱟᱝ ᱫᱚ ᱜᱤᱫᱽᱨᱟᱹ ᱜᱮᱞᱮ ᱛᱟᱦᱮᱸ ᱞᱮᱱ ᱫᱚ᱾ ᱚ, ᱜᱤᱫᱽᱨᱟᱹ ᱫᱷᱟᱨᱟ ᱜᱮ ᱵᱟᱭ ᱪᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱪᱚᱞᱚ ᱵᱟᱹᱵᱩ, ᱪᱮᱫ ᱞᱮᱠᱟ ᱨᱟᱹᱥᱠᱟᱹᱢ ᱵᱩᱡᱷᱟᱹᱣᱮᱫᱼᱟ ᱟᱢ ᱫᱚ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ? ᱚ, ᱛᱤᱱᱟᱹᱜ ᱨᱮᱢ ᱚᱞᱚᱜ ᱠᱟᱱᱟ? ᱤᱧ ᱵᱚᱲᱫᱟ ᱨᱮ᱾ ᱦᱮᱸ? ᱵᱚᱲᱫᱟ᱾ ᱚ᱾ ᱪᱮᱫ ᱥᱠᱩᱞ ᱨᱮ ᱵᱟᱹᱵᱩ? ᱦᱮᱸ? OAV᱾ OAV᱾ ᱟᱯᱮ ᱫᱚ ᱚᱞᱚᱜ ᱠᱟᱱᱟ ᱯᱮ? ᱛᱤᱱᱟᱹᱜ ᱨᱮᱯᱮ ᱚᱞᱚᱜ ᱠᱟᱱᱟ? 7 ᱨᱮ᱾ ᱟᱢ ᱫᱚ? ᱠᱞᱟᱥ 2᱾ ᱟᱢ ᱫᱚ? 7 ᱠᱞᱟᱥ? ᱟᱞᱮ ᱯᱮ ᱦᱚᱲ᱾ ᱚ, ᱦᱳᱭ, ᱱᱚᱝᱠᱟ ᱚᱞ ᱯᱟᱲᱦᱟᱣ ᱠᱚᱫᱚ ᱱᱤᱦᱟᱹᱛᱤ ᱡᱟᱹᱨᱩᱨᱤ ᱠᱟᱱ ᱜᱮᱭᱟ᱾ ᱦᱳᱭ᱾ ᱚᱞ ᱯᱟᱲᱦᱟᱣ ᱫᱚ ᱱᱤᱦᱟᱹᱛᱤ ᱫᱚᱨᱠᱟᱨ ᱠᱟᱱ ᱜᱮᱭᱟ᱾ ᱟᱵᱚ ᱛᱮ ᱦᱩᱭᱮᱱ, ᱦᱳᱭ᱾ ᱚᱞ ᱪᱤᱠᱤ ᱛᱮ ᱦᱩᱭᱮᱱ, ᱠᱤᱝᱵᱟ ᱡᱟᱦᱟᱸ ᱛᱤᱱᱟᱹᱜ ᱜᱮ ᱞᱮᱝᱜᱩᱭᱮᱡᱽ ᱠᱚᱵᱚ ᱫᱟᱲᱮᱭᱟᱜ ᱠᱟᱱᱟ, ᱦᱳᱭ᱾ ᱚᱱᱟ ᱡᱚᱛᱚ ᱛᱮᱜᱮ ᱚᱞ ᱯᱟᱲᱦᱟᱣ ᱫᱚ ᱱᱤᱦᱟᱹᱛᱤ ᱫᱚᱨᱠᱟᱨ ᱠᱟᱱ ᱜᱮᱭᱟ᱾ ᱚᱱᱟ ᱫᱚ ᱵᱟᱵᱚ ᱚᱞ ᱞᱮᱱᱠᱷᱟᱱ ᱱᱟᱜ ᱪᱮᱫ ᱨᱮᱦᱚᱸ ᱱᱤᱛᱚᱜ ᱫᱚ ᱵᱟᱵᱚ ᱫᱟᱲᱮᱭᱟᱜᱼᱟ᱾ ᱡᱚᱛᱚ ᱠᱷᱮᱛᱨᱚ ᱨᱮᱜᱮ ᱱᱤᱛᱚᱜ ᱫᱚ ᱚᱞ ᱯᱟᱲᱦᱟᱣ ᱥᱤᱠᱠᱷᱤᱛ ᱵᱟᱝᱠᱷᱟᱱ ᱫᱚ ᱱᱟᱜ ᱪᱮᱫ ᱦᱚᱸ ᱱᱟᱜ ᱵᱟᱵᱚ ᱴᱷᱤᱠᱟᱹ ᱫᱟᱲᱮᱭᱟᱜᱼᱟ, ᱵᱟᱰᱟᱭ ᱫᱟᱲᱮᱭᱟᱜᱼᱟ, ᱦᱳᱭ ᱥᱮ? ᱦᱮᱸ᱾ ᱱᱤᱦᱟᱹᱛᱤ ᱚᱞ ᱯᱟᱲᱦᱟᱣ ᱠᱚᱫᱚ ᱱᱚᱣᱟ ᱱᱟᱜ ᱥᱮᱬᱟ ᱠᱟᱜ ᱯᱮ ᱜᱮ᱾ ᱦᱳᱭ᱾ ᱚᱞ ᱪᱤᱠᱤ ᱠᱚᱫᱚ ᱯᱮ ᱵᱟᱲᱟᱭ ᱠᱟᱜᱼᱟ ᱪᱮ ᱵᱟᱝ ᱜᱮ? ᱦᱮᱸ? ᱵᱟᱲᱟᱭ ᱜᱮᱭᱟᱞᱮ᱾ ᱵᱟᱲᱟᱭ ᱜᱮ ᱥᱮ? ᱦᱳᱭ, ᱚᱱᱟ ᱠᱚᱫᱚ ᱪᱮᱫᱚᱜ ᱢᱟ ᱜᱮ, ᱚᱱᱟ ᱫᱚ᱾ ᱟᱪᱪᱷᱟ, ᱴᱷᱤᱠ ᱜᱮᱭᱟ ᱛᱟᱵᱚᱱ, ᱱᱚᱜᱼᱚᱭ ᱱᱚᱝᱠᱟ ᱞᱟᱹᱭ ᱵᱟᱲᱟ ᱧᱚᱜ ᱠᱮᱜᱼᱟ ᱠᱚ ᱱᱩᱠᱩ᱾ ᱦᱳᱭ᱾ ᱱᱩᱠᱩ ᱡᱟᱦᱟᱸ ᱪᱮ ᱛᱤᱨᱞᱟᱹ ᱦᱚᱯᱚᱱ ᱠᱚ ᱥᱟᱡᱟᱣ ᱠᱟᱱᱟ, ᱠᱩᱲᱤ ᱦᱚᱯᱚᱱ, ᱟᱫᱚ ᱛᱮᱦᱮᱧ ᱫᱚ ᱵᱤᱴᱤ ᱜᱮᱵᱚ ᱢᱮᱛᱟ ᱠᱚᱣᱟ᱾ ᱦᱮᱸ ᱥᱮ, ᱦᱳᱭ᱾ ᱴᱷᱤᱠ ᱜᱮᱭᱟ, ᱢᱟ ᱟᱹᱰᱤ ᱟᱭᱢᱟ ᱥᱟᱨᱦᱟᱣ, ᱡᱚᱦᱟᱨ ᱜᱮ᱾ ᱦᱳᱭ, ᱡᱚᱦᱟᱨ ᱜᱮ᱾ ᱟᱨ ᱱᱚᱛᱮ ᱨᱮ ᱱᱩᱠᱩ ᱵᱤᱴᱤ ᱛᱟᱠᱚ ᱢᱮᱱᱟᱜ ᱧᱚᱜ ᱠᱚᱣᱟ, ᱱᱩᱠᱩ ᱥᱟᱶ ᱵᱚ ᱜᱟᱯᱟᱞ ᱢᱟᱨᱟᱣ ᱧᱚᱜᱚᱜᱼᱟ᱾ ᱯᱩᱭᱞᱩ ᱨᱮᱫᱚ ᱵᱤᱴᱤ ᱡᱚᱦᱟᱨ ᱜᱮ᱾ ᱦᱚᱸ, ᱡᱚᱦᱟᱨ ᱜᱮ᱾ ᱟᱵᱚ ᱫᱚ ᱚᱠᱟ ᱨᱮᱱ? ᱱᱚᱰᱮ ᱨᱮᱱ ᱜᱮ ᱪᱮ? ᱦᱳᱭ᱾ ᱚ ᱦᱚᱸ᱾ ᱟᱨ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱦᱟᱜ ᱛᱟᱵᱚ ᱱᱚᱣᱟ ᱥᱟᱠᱨᱟᱛ ᱯᱟᱨᱟᱵᱽ, ᱢᱟᱱᱮ ᱫᱚᱥᱟᱨ ᱯᱚᱥᱟᱨ ᱜᱮ ᱱᱚᱜᱼᱚᱭ ᱱᱚᱝᱠᱟ ᱵᱩᱰᱷᱤ ᱜᱟᱹᱲᱤ ᱠᱚ ᱱᱟᱦᱟᱜ ᱠᱚ ᱦᱤᱡᱩᱜᱼᱟ ᱟᱨ ᱵᱟᱝ ᱱᱟᱦᱟᱜ ᱥᱮᱱᱚᱜ ᱟᱠᱚ ᱡᱚᱛᱚ ᱟᱹᱛᱩ ᱠᱷᱚᱱ ᱜᱮ᱾ ᱛᱚ ᱛᱤᱱᱟᱹᱜ ᱜᱟᱱ ᱱᱚᱰᱮ ᱫᱚᱠᱚ ᱦᱮᱡ ᱞᱮᱱᱟ ᱚᱱᱠᱟ ᱜᱟᱹᱲᱤ ᱟᱥᱮᱱ ᱠᱚ? ᱚᱱᱠᱟ ᱫᱚ ᱪᱷᱚ ᱥᱟᱛ ᱡᱚᱱ᱾ ᱪᱷᱚ ᱥᱟᱛᱴᱤ ᱜᱟᱱ? ᱦᱳᱭ᱾ ᱟᱨ ᱪᱮᱫ ᱞᱮᱠᱟ ᱠᱚᱭ ᱠᱚᱯᱮ ᱮᱢᱟᱫ ᱠᱚᱣᱟ ᱪᱮ ᱚᱠᱟ ᱞᱮᱠᱟ ᱫᱷᱟᱨᱟ? ᱦᱳᱭ, ᱮᱢᱟᱫ ᱠᱚᱜᱮᱭᱟᱞᱮ᱾ ᱵᱮᱥ ᱜᱮ ᱪᱮ? ᱦᱳᱭ᱾ ᱟᱪᱪᱷᱟ, ᱟᱨ ᱚᱱᱠᱟ ᱡᱚᱢ ᱧᱩ ᱠᱚ? ᱦᱳᱭ, ᱡᱚᱢ ᱧᱩ ᱠᱚᱦᱚᱸ᱾ ᱵᱮᱥ ᱜᱮ? ᱦᱳᱭ᱾ ᱚ, ᱟᱨ ᱮᱱᱮᱡ ᱵᱟᱲᱟ ᱠᱮᱫᱼᱟ ᱪᱮ ᱯᱮ ᱵᱟᱝ ᱜᱮ? ᱮᱱᱮᱡ ᱜᱮᱭᱟᱞᱮ᱾ ᱮᱱᱮᱡ ᱠᱮᱫ ᱜᱮᱭᱟ ᱪᱮ ᱯᱮ? ᱦᱳᱭ᱾ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱮᱱᱟ? ᱦᱳᱭ, ᱨᱟᱹᱥᱠᱟᱹ ᱜᱮ ᱵᱩᱡᱷᱟᱹᱣ ᱮᱱᱟ᱾ ᱵᱩᱡᱷᱟᱹᱣ ᱮᱱ ᱜᱮᱭᱟ ᱪᱮ? ᱦᱳᱭ᱾ ᱚ, ᱟᱹᱰᱤ ᱱᱟᱯᱟᱭ ᱜᱮ᱾ ᱟᱨ ᱛᱮᱦᱮᱧ ᱢᱟ ᱱᱟᱜ ᱟᱹᱛᱩ ᱜᱟᱹᱲᱤ ᱠᱟᱱᱟ, ᱟᱨ ᱛᱮᱦᱮᱧ ᱫᱚ ᱪᱮᱫ ᱞᱮᱠᱟ ᱮᱱᱮᱡ ᱵᱟᱲᱟ ᱠᱚᱫᱚ ᱵᱟᱯᱮ ᱢᱚᱱᱮ ᱫᱷᱟᱨᱟᱭᱮᱫᱼᱟ ᱪᱮ ᱚᱠᱟ ᱞᱮᱠᱟ? ᱦᱳᱭ, ᱮᱱᱮᱡ ᱠᱟᱱ ᱜᱮᱭᱟᱞᱮ᱾ ᱮᱱᱮᱡ ᱜᱮ ᱪᱮ, ᱢᱟᱱᱮ ᱜᱚᱴᱟ ᱠᱩᱞᱦᱤ ᱢᱟ ᱱᱟᱜ ᱵᱟᱝ ᱜᱮ, ᱱᱚᱝᱠᱟ ᱢᱟᱱᱮ ᱡᱟᱦᱟᱸ ᱛᱤᱨᱮ ᱱᱟᱜ ᱥᱮᱴᱮᱨᱚᱜ ᱠᱟᱱᱟ ᱱᱤᱡᱮᱨ ᱚᱲᱟᱜ ᱥᱩᱨ ᱠᱚᱨᱮ, ᱩᱱ ᱡᱚᱦᱚᱜ ᱜᱮ ᱯᱟᱞᱮᱱ ᱯᱮ ᱮᱱᱮᱡ ᱠᱟᱱᱟ ᱪᱮ? ᱦᱳᱭ᱾ ᱦᱳᱭ, ᱦᱳᱭ, ᱚᱱᱟ ᱠᱚᱫᱚ, ᱦᱳᱭ, ᱮᱱᱮᱡ ᱦᱚᱸ ᱫᱚᱨᱠᱟᱨ ᱠᱟᱱ ᱜᱮᱭᱟ᱾ ᱱᱚᱣᱟ ᱫᱚ ᱡᱟᱦᱟᱸ ᱪᱮ ᱢᱤᱫ ᱥᱮᱨᱢᱟ ᱨᱮ ᱢᱤᱫ ᱫᱷᱟᱣ ᱜᱮ ᱱᱟᱜ ᱱᱚᱣᱟ ᱮᱱᱮᱡ ᱢᱟ ᱱᱟᱜ ᱧᱟᱢᱚᱜᱼᱟ, ᱢᱟᱱᱮ ᱡᱟᱦᱟᱸ ᱪᱮ ᱠᱚᱲᱟ ᱵᱚᱭᱦᱟ ᱱᱟᱜ ᱠᱚ ᱢᱟᱱᱮ ᱛᱤᱨᱞᱟᱹ ᱦᱚᱯᱚᱱ ᱠᱚ ᱥᱟᱡᱟᱣᱼᱟ, ᱟᱨ ᱟᱯᱮ ᱦᱚᱸ ᱱᱟᱜ ᱮᱱᱮᱡ ᱠᱚ ᱱᱟᱜ ᱫᱟᱣ ᱯᱮ ᱧᱟᱢᱟ᱾ ᱢᱟᱱᱮ ᱱᱚᱝᱠᱟᱱ ᱥᱟᱡᱟᱣ ᱠᱟᱛᱮ ᱫᱚ ᱱᱟᱜ ᱢᱤᱫ ᱥᱮᱨᱢᱟ ᱨᱮ ᱢᱤᱫ ᱫᱷᱟᱣ ᱜᱮ, ᱟᱨ ᱮᱴᱟᱜ ᱡᱚᱦᱚᱜ ᱢᱟ ᱚᱱᱠᱟ ᱵᱟᱝ ᱜᱮ, ᱡᱟᱦᱟᱸ ᱞᱮᱠᱟ ᱮᱴᱟᱜ ᱮᱱᱮᱡ ᱥᱮᱨᱮᱧ ᱠᱚ, ᱞᱟᱜᱽᱲᱮ ᱠᱚ, ᱩᱱ ᱡᱚᱦᱚᱜ ᱫᱚ ᱠᱚᱲᱟ ᱫᱚ ᱠᱚᱲᱟ ᱜᱮᱠᱚ ᱛᱟᱦᱮᱱᱟ, ᱩᱱ ᱡᱚᱦᱚᱜ ᱫᱚ ᱵᱟᱠᱚ ᱥᱟᱡᱟᱣ ᱠᱚᱜᱼᱟ᱾ ᱦᱳᱭ᱾ ᱟᱨ ᱱᱚᱣᱟ ᱨᱮᱫᱚ ᱡᱮ ᱢᱟᱱᱮ ᱥᱟᱡᱟᱣ ᱠᱚᱜᱼᱟ ᱠᱚ, ᱠᱟᱛᱷᱟ ᱫᱚ ᱛᱤᱨᱞᱟᱹ ᱦᱚᱯᱚᱱ ᱠᱩᱲᱤ ᱦᱚᱯᱚᱱ ᱱᱟᱜ ᱠᱚ ᱵᱮᱱᱟᱣ ᱠᱚᱜᱼᱟ, ᱦᱮᱸ ᱪᱮ? ᱟᱨ ᱱᱚᱣᱟ ᱨᱮᱦᱚᱸ ᱮᱱᱮᱡ ᱥᱮᱨᱮᱧ ᱠᱚᱫᱚ ᱱᱤᱦᱟᱹᱛᱤ ᱡᱟᱹᱨᱩᱨᱤ ᱠᱟᱱ ᱜᱮᱭᱟ ᱪᱮ? ᱦᱳᱭ᱾ ᱟᱨ ᱪᱮᱫ ᱠᱚᱯᱮ ᱪᱮᱠᱟ ᱵᱟᱲᱟᱭᱮᱜᱼᱟ? ᱚᱞ ᱯᱟᱲᱦᱟᱣ ᱠᱚ? ᱚᱞᱚᱜ ᱠᱟᱱᱟᱞᱮ᱾ ᱚᱞ ᱯᱟᱲᱦᱟᱜ ᱠᱟᱱᱟ ᱯᱮ? ᱦᱳᱭ᱾ ᱛᱤᱱᱟᱹᱜ ᱛᱤᱱᱟᱹᱜ ᱠᱚᱨᱮ ᱯᱮ ᱚᱞᱚᱜ ᱠᱟᱱᱟ, ᱞᱟᱹᱭ ᱧᱚᱜ ᱯᱮ ᱥᱮ? ᱟᱞᱮ ᱡᱚᱛᱚ +2 ᱯᱷᱟᱥᱴ ᱤᱭᱟᱨ᱾ +2 first year? ᱦᱳᱭ᱾ ᱚ, ᱟᱹᱰᱤ ᱱᱟᱯᱟᱭ ᱜᱮ᱾ ᱚᱞ ᱯᱟᱲᱦᱟᱣ ᱫᱚ ᱱᱤᱦᱟᱹᱛᱤ ᱡᱟᱹᱨᱩᱨᱤ ᱠᱟᱱ ᱜᱮᱭᱟ, ᱞᱟᱹᱠᱛᱤ ᱠᱟᱱ ᱜᱮᱭᱟ, ᱢᱟᱱᱮ ᱥᱤᱠᱷᱱᱟᱹᱛ ᱫᱚ ᱱᱤᱦᱟᱹᱛᱤ ᱫᱚᱨᱠᱟᱨ ᱠᱟᱱ ᱜᱮᱭᱟ᱾ ᱚᱠᱟ ᱠᱚᱞᱮᱡᱽ? ᱢᱤᱫᱴᱮᱱ ᱠᱚᱞᱮᱡᱽ ᱨᱮᱜᱮ? ᱵᱟᱝᱟ, ᱟᱹᱞᱤᱧ ᱫᱚ ᱢᱤᱫᱴᱟᱝ ᱠᱚᱞᱮᱡᱽ ᱨᱮ, ᱱᱩᱠᱤᱱ ᱢᱤᱫᱴᱟᱝ ᱠᱚᱞᱮᱡᱽ ᱨᱮ᱾ ᱟᱹᱵᱤᱱ ᱫᱚ ᱚᱠᱟ ᱠᱚᱞᱮᱡᱽ? ᱟᱹᱞᱤᱧ ᱫᱚ ᱫᱷᱤᱨᱚᱡᱽᱞᱟᱞ ᱦᱟᱭᱟᱨ ᱥᱮᱠᱮᱱᱰᱟᱨᱤ᱾ ᱟᱹᱵᱤᱱ ᱫᱚ? ᱨᱟᱭᱨᱚᱝᱯᱩᱨ ᱣᱚᱢᱮᱱᱥ ᱠᱚᱞᱮᱡᱽ᱾ ᱟᱹᱰᱤ ᱱᱟᱯᱟᱭ ᱜᱮ, ᱫᱚᱨᱠᱟᱨ ᱜᱮ ᱚᱞ ᱯᱟᱲᱦᱟᱣ ᱠᱚᱫᱚ ᱱᱤᱦᱟᱹᱛᱤ᱾ ᱟᱵᱚ ᱚᱞ ᱯᱟᱲᱦᱟᱣ ᱵᱟᱝᱠᱷᱟᱱ ᱫᱚ ᱡᱟᱦᱟᱱᱟᱜ ᱜᱮ ᱢᱟᱱᱮ ᱵᱟᱵᱚ ᱵᱟᱲᱟᱭ ᱫᱟᱲᱮᱭᱟᱜᱼᱟ᱾ ᱡᱚᱛᱚ ᱠᱷᱮᱛᱨᱚ ᱨᱮᱜᱮ ᱱᱤᱛᱚᱜ ᱢᱟ ᱢᱟᱱᱮ ᱚᱞ ᱯᱟᱲᱦᱟᱣ ᱤᱫᱤ ᱠᱟᱛᱮ ᱜᱮᱵᱚ ᱵᱟᱲᱟᱭᱟ, ᱡᱚᱛᱚᱣᱟᱜ ᱨᱮᱜᱮ ᱢᱮᱱ ᱞᱮᱠᱷᱟᱱ ᱫᱚ ᱜᱟᱱᱚᱜᱼᱟ᱾ ᱟᱨ ᱢᱟᱱᱮ ᱡᱟᱦᱟᱱᱟᱜ ᱯᱮ ᱚᱞ ᱯᱟᱲᱦᱟᱜ ᱠᱟᱱᱟ, ᱢᱟᱱᱮ ᱚᱱᱟ ᱩᱲᱤᱭᱟᱹ, ᱦᱤᱱᱫᱤ ᱵᱷᱟᱥᱟ ᱛᱮᱜᱮ ᱯᱮ ᱚᱞ ᱯᱟᱲᱦᱟᱜ ᱠᱟᱱᱟ ᱪᱮ ᱟᱵᱚᱣᱟᱜ ᱦᱚᱸ ᱢᱤᱫᱴᱟᱝ ᱢᱮᱱᱟᱜᱼᱟ ᱚᱞ ᱯᱟᱲᱦᱟᱣ, ᱚᱞ ᱪᱤᱠᱤ ᱵᱚ ᱢᱮᱱᱮᱫᱼᱟ, ᱚᱱᱟ ᱫᱚ ᱱᱟᱜ ᱯᱮ ᱯᱟᱲᱦᱟᱣ ᱠᱟᱜᱼᱟ ᱪᱮ ᱵᱟᱝᱜᱮ? ᱯᱟᱲᱦᱟᱣ ᱜᱮ ᱪᱮ? ᱦᱳᱭ, ᱱᱚᱣᱟ ᱫᱚ ᱱᱤᱦᱟᱹᱛᱤ ᱫᱚᱨᱠᱟᱨ ᱠᱟᱱ ᱜᱮᱭᱟ᱾ ᱟᱵᱚ ᱡᱟᱦᱳ ᱚᱞ ᱪᱤᱠᱤ ᱠᱚᱦᱚᱸ ᱱᱟᱜ ᱠᱚ ᱵᱟᱲᱟᱭ ᱧᱚᱜ ᱟᱠᱟᱫ ᱜᱮᱭᱟ᱾ ᱱᱤᱛᱚᱜ ᱡᱟᱦᱟᱸ ᱪᱮ 2025 ᱛᱟᱵᱚᱱ ᱡᱟᱦᱟᱸ ᱢᱤᱥᱚᱱ ᱛᱟᱦᱮᱸ ᱞᱮᱱᱟ, ᱚᱱᱠᱟ ᱵᱩᱡᱷᱟᱹᱜ ᱠᱟᱱᱟ ᱡᱮ ᱱᱤᱛᱚᱜ ᱫᱚ ᱟᱹᱰᱤᱜᱟᱱ ᱟᱹᱛᱩ ᱨᱮᱜᱮ ᱱᱟᱦᱟᱜ, ᱢᱟᱱᱮ, ᱱᱤᱛᱚᱜ ᱫᱚ ᱱᱟᱦᱟᱜ ᱚᱞ ᱪᱤᱠᱤ ᱠᱚᱦᱚᱸ ᱱᱟᱦᱟᱜ ᱠᱚ ᱪᱮᱫ ᱵᱟᱲᱟ ᱠᱮᱜᱼᱟ ᱯᱟᱞᱮᱱᱚᱜ᱾ ᱡᱟᱦᱟᱸ ᱛᱤᱱᱟᱹᱜ ᱜᱮ ᱱᱤᱛᱚᱜ ᱱᱟᱦᱟᱜ ᱵᱚ ᱠᱩᱞᱤ ᱵᱟᱲᱟ ᱧᱚᱜᱮᱫ ᱠᱚᱣᱟ ᱫᱤᱥᱚᱢ ᱦᱚᱲ ᱠᱚ, ᱚᱱᱠᱟ ᱱᱟᱦᱟᱜ ᱟᱹᱰᱤ ᱜᱟᱱ ᱜᱮ ᱛᱚᱠᱷᱚᱱ ᱠᱚ ᱵᱟᱲᱟᱭ ᱧᱚᱜ ᱟᱠᱟᱫ ᱜᱮᱭᱟ ᱚᱞ ᱪᱤᱠᱤ ᱠᱚ᱾ ᱟᱨ ᱵᱟᱲᱟᱭ ᱧᱚᱜ ᱠᱟᱜᱼᱟ ᱵᱚ ᱪᱮ ᱵᱟᱝ, ᱚᱞ ᱪᱤᱠᱤ ᱫᱚ ᱚᱠᱚᱭ ᱚᱰᱚᱠ ᱟᱠᱟᱜᱼᱟ? ᱨᱚᱜᱷᱩᱱᱟᱛᱷ ᱢᱩᱨᱢᱩ᱾ ᱨᱚᱜᱷᱩᱱᱟᱛᱷ ᱢᱩᱨᱢᱩ᱾ ᱚᱠᱟ ᱨᱤᱱᱤᱡ ᱠᱟᱱᱟᱭ? ᱰᱟᱸᱰᱵᱳᱥ᱾ ᱚᱠᱟ ᱨᱤᱱᱤᱡ? ᱰᱟᱸᱰᱵᱳᱥ᱾ ᱰᱟᱸᱰᱵᱳᱥ ᱪᱮ? ᱦᱳᱭ᱾ ᱛᱤᱱᱟᱹᱜ ᱢᱚᱥᱤᱭᱟ ᱨᱮ ᱚᱰᱚᱠ ᱠᱟᱜᱼᱟᱭ? 1925᱾ 1925 ᱢᱚᱥᱤᱭᱟ ᱨᱮ ᱪᱮ? ᱦᱳᱭ, ᱱᱤᱛᱚᱜ ᱱᱟ 2025 ᱛᱮ ᱱᱟᱜ 100 ᱵᱚᱨᱥᱚ ᱱᱟᱜ ᱯᱩᱨᱟᱹᱣ ᱠᱟᱱᱟ᱾ ᱚᱱᱟ ᱞᱟᱹᱜᱤᱫ ᱱᱟᱜ ᱵᱚ ᱢᱮᱱᱮᱫᱼᱟ ᱡᱮ ᱡᱟᱦᱟᱸ ᱢᱤᱥᱚᱱ ᱛᱟᱵᱚᱱ ᱚᱞ ᱪᱤᱠᱤ, ᱢᱟᱱᱮ 100 ᱵᱚᱨᱥᱚ ᱱᱟᱜ ᱯᱩᱨᱟᱹᱜ ᱠᱟᱱᱟ ᱪᱮ? 1925 ᱟᱨ ᱡᱟᱦᱟᱱᱟᱜ ᱚᱱᱟ 2025, ᱤᱱᱟᱹ ᱥᱩᱫᱷᱟ ᱛᱮ ᱱᱟᱜ ᱛᱟᱵᱚᱱ 100 ᱵᱚᱨᱥᱚ ᱯᱩᱨᱟᱹᱜ ᱠᱟᱱᱟ᱾ ᱦᱳᱭ᱾ ᱦᱳᱭ, ᱦᱳᱭ᱾ ᱱᱚᱜᱼᱚ ᱱᱚᱝᱠᱟ ᱡᱟᱦᱳ ᱟᱹᱰᱤ ᱱᱟᱯᱟᱭ ᱜᱮ ᱱᱟᱜ ᱠᱚ ᱞᱟᱹᱭ ᱠᱮᱜᱼᱟ ᱛᱟᱵᱚᱱ, ᱡᱟᱦᱳ ᱵᱟᱲᱟᱭ ᱧᱚᱜ ᱟᱠᱟᱫ ᱜᱮᱭᱟ ᱠᱚ ᱱᱩᱠᱩ ᱵᱤᱴᱤ ᱛᱟᱠᱚ᱾ ᱱᱩᱠᱩ ᱫᱚ ᱱᱟᱜ ᱟᱠᱚ ᱫᱚ ᱱᱚᱰᱮ ᱨᱤᱱ ᱜᱮ, ᱱᱚᱣᱟ ᱫᱷᱚᱨᱚᱢᱰᱤ ᱟᱹᱛᱩ ᱨᱤᱱ ᱜᱮ᱾ ᱱᱚᱜᱼᱚ ᱱᱚᱝᱠᱟ ᱡᱟᱦᱳ ᱚᱞ ᱯᱟᱲᱦᱟᱣ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱚᱦᱚᱸ ᱱᱟᱜ ᱠᱚ ᱵᱟᱲᱟᱭ ᱧᱚᱜ ᱠᱟᱜᱼᱟ, ᱟᱨ ᱡᱟᱦᱟᱸ ᱚᱞ ᱪᱤᱠᱤ ᱢᱮᱱᱟᱜ ᱟᱠᱟᱫ, ᱟᱵᱚᱣᱟᱜ ᱡᱟᱦᱟᱸ ᱥᱠᱨᱤᱯᱴ ᱢᱮᱱᱟᱜᱼᱟ, ᱚᱱᱟ ᱠᱚᱦᱚᱸ ᱱᱟᱜ ᱠᱚ ᱵᱟᱲᱟᱭ ᱧᱚᱜ ᱠᱟᱜᱼᱟ᱾ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱵᱤᱴᱤ ᱢᱟ ᱡᱚᱦᱟᱨ ᱜᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱣᱟ ᱫᱚ ᱱᱟᱜ ᱡᱟᱦᱟᱸ ᱪᱮ ᱫᱷᱚᱨᱚᱢ ᱟᱠᱷᱲᱟ ᱠᱟᱱᱟ, ᱱᱚᱣᱟ ᱟᱹᱛᱩ ᱨᱮᱱᱟᱜ ᱫᱷᱚᱨᱚᱢᱰᱤ ᱨᱮᱱᱟᱜ ᱫᱷᱚᱨᱚᱢ ᱟᱠᱷᱲᱟ᱾ ᱛᱚ ᱫᱷᱚᱨᱚᱢ ᱟᱠᱷᱲᱟ ᱨᱮᱫᱚ ᱱᱟᱜ ᱛᱟᱵᱚᱱ ᱱᱚᱣᱟ ᱜᱮ ᱱᱟᱜ ᱠᱚ ᱮᱱᱮᱡᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱜ ᱡᱚᱦᱟᱨ ᱮᱱᱮᱡ ᱠᱟᱱᱟ᱾ ᱟᱨ ᱧᱮᱞ ᱧᱚᱜ ᱢᱟ, ᱱᱚᱜᱼᱚᱭ ᱱᱚᱝᱠᱟ ᱟᱹᱰᱤ ᱱᱟᱯᱟᱭ ᱜᱮ ᱪᱟᱹᱞᱩ ᱟᱠᱟᱱᱟ᱾